ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱫᱚ ᱟᱹᱰᱤ ᱥᱯᱮᱥᱟᱞ ᱵᱷᱤᱰᱤᱭᱳ ᱦᱩᱭᱩᱜᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱛᱤᱦᱤᱧᱟᱜ ᱫᱤᱱ ᱫᱚ ᱠᱟᱱᱟ 7 ᱢᱮ 2025, ᱡᱟᱦᱟᱸ ᱫᱚ ᱵᱷᱟᱨᱚᱛᱵᱟᱥᱤ, ᱡᱟᱦᱟᱸ ᱛᱤᱱᱟᱹᱜ ᱜᱮ ᱟᱵᱚ ᱵᱷᱟᱨᱚᱛ ᱫᱮᱥ ᱨᱮ ᱦᱚᱲ ᱢᱮᱱᱟᱜ ᱵᱚᱱᱟ, ᱟᱹᱰᱤ ᱜᱮ ᱵᱮᱥᱟᱵᱨᱤ ᱛᱮᱵᱚᱱ ᱤᱱᱛᱮᱡᱟᱨᱮᱫ ᱛᱟᱦᱮᱱᱟ᱾ ᱪᱮᱫᱟᱜ ᱥᱮ ᱟᱵᱚ ᱵᱷᱟᱨᱚᱛ ᱫᱤᱥᱚᱢ ᱨᱮᱱ ᱡᱟᱦᱟᱸ ᱯᱨᱚᱫᱷᱟᱱ ᱢᱚᱱᱛᱨᱤ ᱢᱮᱱᱟᱭᱟ, ᱱᱚᱨᱮᱱᱫᱨᱚ ᱢᱳᱫᱤ, ᱩᱱᱤ ᱢᱮᱱ ᱞᱮᱫᱟᱭ ᱱᱚᱣᱟ ᱫᱤᱱ ᱫᱚ ᱠᱩᱪ ᱥᱯᱮᱥᱟᱞ ᱫᱤᱱ ᱦᱩᱭᱩᱜᱼᱟ ᱟᱵᱚ ᱵᱷᱟᱨᱚᱛᱵᱟᱥᱤ ᱞᱟᱹᱜᱤᱫ ᱦᱚᱸ, ᱟᱨ ᱡᱟᱦᱟᱸ ᱟᱵᱚᱨᱮᱱ ᱚᱯᱳᱱᱮᱱᱴ ᱢᱮᱱᱟᱜ ᱠᱚᱣᱟ ᱯᱟᱠᱤᱥᱛᱟᱱ, ᱡᱟᱦᱟᱸ ᱫᱚ ᱟᱵᱚᱣᱟᱜ ᱢᱤᱫᱴᱮᱡ ᱯᱚᱲᱳᱥᱤ ᱫᱮᱥ ᱠᱟᱱᱟ, ᱯᱟᱦᱞᱜᱟᱢ ᱨᱮ ᱦᱟᱢᱞᱟ ᱠᱟᱛᱮ 26 ᱴᱤ ᱱᱤᱦᱟᱛᱛᱮ ᱵᱷᱟᱨᱚᱛ ᱨᱮᱱ ᱦᱚᱲ ᱠᱚ ᱜᱚᱡ ᱦᱚᱪᱚ ᱟᱠᱟᱱᱟ᱾ ᱜᱟᱛᱮ ᱠᱚ, ᱩᱱᱠᱩ ᱫᱚ ᱚᱠᱚᱭ ᱦᱟᱛᱤᱭᱟᱨ ᱵᱟᱱᱫ ᱦᱚᱲ ᱫᱚ ᱵᱟᱠᱚ ᱛᱟᱦᱮᱸ ᱞᱮᱱᱟ, ᱪᱮᱫᱟᱜ ᱥᱮ ᱩᱱᱠᱩ ᱫᱚ ᱴᱩᱨᱤᱥᱴ ᱠᱚ ᱛᱟᱦᱮᱸ ᱞᱮᱱᱟ᱾ ᱯᱟᱦᱞᱜᱟᱢ ᱫᱚ ᱢᱤᱫᱴᱮᱡ ᱴᱩᱨᱤᱡᱚᱢ ᱯᱞᱮᱥ ᱠᱟᱱᱟ ᱟᱨ ᱚᱸᱰᱮ ᱫᱟᱬᱟᱱ ᱞᱟᱹᱜᱤᱫ ᱠᱚ ᱪᱟᱞᱟᱣ ᱞᱮᱱᱟ᱾ ᱩᱱᱠᱩᱣᱟᱜ ᱧᱩᱛᱩᱢ ᱠᱩᱞᱤ ᱠᱩᱞᱤ ᱠᱟᱛᱮ, ᱫᱷᱚᱨᱚᱢ ᱠᱩᱞᱤ ᱠᱟᱛᱮ ᱩᱱᱠᱩ ᱫᱚᱠᱚ ᱜᱚᱡ ᱜᱤᱰᱤ ᱠᱟᱜ ᱠᱚᱣᱟ ᱚᱸᱰᱮ᱾ ᱛᱚ ᱚᱱᱟ ᱨᱮᱱᱟᱜ ᱵᱟᱫᱞᱟ ᱦᱟᱛᱟᱣ ᱞᱟᱹᱜᱤᱫ ᱛᱮᱜᱮ ᱟᱭᱢᱟ ᱜᱟᱱ ᱢᱤᱴᱤᱝ ᱪᱟᱞᱟᱜ ᱠᱟᱱ ᱛᱟᱦᱮᱱᱟ᱾ ᱟᱵᱚᱣᱟᱜ ᱠᱮᱱᱫᱨᱚ ᱥᱚᱨᱠᱟᱨ, ᱡᱟᱦᱟᱸ ᱥᱮᱱᱴᱨᱟᱞ ᱜᱚᱵᱷᱚᱨᱱᱢᱮᱱᱴ ᱢᱮᱱᱟᱭᱟ, ᱟᱭᱢᱟ ᱜᱟᱱ ᱢᱤᱴᱤᱝ ᱮ ᱫᱩᱲᱩᱵ ᱠᱮᱫ ᱠᱚᱣᱟ᱾ ᱩᱥᱠᱮ ᱵᱟᱫ ᱯᱷᱟᱭᱱᱟᱞᱤ ᱢᱤᱫᱴᱮᱡ ᱢᱤᱥᱚᱱ ᱛᱮᱭᱟᱨ ᱠᱮᱫᱟ ᱟᱨ ᱚᱱᱟ ᱢᱤᱥᱚᱱ ᱨᱮᱭᱟᱜ ᱧᱩᱛᱩᱢ ᱫᱚ ᱦᱩᱭᱩᱜ ᱠᱟᱱ ᱛᱟᱦᱮᱱᱟ ᱚᱯᱟᱨᱮᱥᱚᱱ ᱥᱤᱸᱫᱩᱨ᱾ ᱜᱟᱛᱮ ᱠᱚ, ᱛᱤᱦᱤᱧ ᱱᱚᱣᱟ 7 ᱢᱮ ᱦᱤᱞᱳᱜ ᱟᱭᱢᱟ ᱜᱟᱱ ᱡᱟᱭᱜᱟ ᱨᱮ ᱢᱚᱠ ᱰᱨᱤᱞ ᱨᱮᱱᱟᱜ ᱡᱟᱦᱟᱸ ᱴᱨᱮᱱᱤᱝ ᱦᱩᱭᱩᱜ ᱠᱟᱱ ᱛᱟᱦᱮᱱᱟ, ᱚᱱᱟ ᱮᱢ ᱪᱩᱠᱟᱹᱣ ᱟᱠᱟᱫ ᱠᱚᱣᱟ, ᱡᱟᱦᱟᱸ ᱫᱚ ᱦᱩᱭᱱᱟ ᱦᱤᱢᱟᱪᱚᱞ ᱯᱨᱚᱫᱮᱥ, ᱫᱤᱞᱞᱤ, ᱤᱭᱩᱯᱤ ᱭᱟ ᱚᱱᱟ ᱟᱥᱯᱟᱥ ᱨᱮ, ᱡᱟᱦᱟᱸ ᱫᱚ ᱢᱚᱛᱞᱚᱵ ᱯᱟᱠᱤᱥᱛᱟᱱ ᱨᱮᱱᱟᱜ ᱵᱚᱨᱰᱟᱨ ᱟᱥᱯᱟᱥ ᱨᱮ ᱡᱟᱦᱟᱸ ᱨᱟᱡᱽ ᱢᱮᱱᱟᱜᱼᱟ, ᱭᱟ ᱵᱚᱱ ᱢᱮᱱ ᱫᱟᱲᱮᱭᱟᱜᱼᱟ 244 ᱡᱤᱞᱟ ᱨᱮ ᱢᱚᱠ ᱰᱨᱤᱞ ᱨᱮᱱᱟᱜ ᱴᱨᱮᱱᱤᱝ ᱮ ᱮᱢᱟᱜ ᱠᱚᱣᱟ᱾ ᱢᱚᱠ ᱰᱨᱤᱞ ᱫᱚ ᱪᱮᱫ ᱠᱟᱱᱟ? ᱢᱚᱠ ᱰᱨᱤᱞ ᱫᱚ ᱦᱩᱭᱩᱜ ᱠᱟᱱᱟ ᱢᱤᱫᱴᱮᱡ ᱴᱨᱮᱱᱤᱝ᱾ मान लेते हैं कि अगर मान लो युद्ध ᱦᱩᱭᱱᱟ, ᱛᱚ ᱭᱩᱫᱷ ᱴᱟᱭᱤᱢ ᱨᱮ ᱟᱵᱚ ᱡᱟᱦᱟᱸ ᱯᱟᱵᱽᱞᱤᱠ ᱢᱮᱱᱟᱜ ᱵᱚᱱᱟ, ᱟᱵᱚ ᱟᱯᱱᱟᱨᱟᱜ ᱵᱟᱧᱪᱟᱣ ᱪᱮᱫ ᱞᱮᱠᱟ ᱛᱮᱵᱚᱱ ᱵᱟᱧᱪᱟᱣ ᱫᱟᱲᱮᱭᱟᱜᱼᱟ, ᱭᱟ ᱟᱵᱚ ᱯᱷᱟᱥᱴ ᱥᱴᱮᱯ ᱭᱟ ᱥᱮᱠᱮᱱᱰ ᱥᱴᱮᱯ ᱪᱮᱫ ᱵᱚᱱ ᱩᱴᱷᱟᱹᱣ ᱫᱟᱲᱮᱭᱟᱜᱼᱟ, ᱭᱟ ᱪᱮᱫ ᱞᱮᱠᱟᱛᱮ ᱟᱵᱚ ᱵᱚᱱ ᱵᱟᱧᱪᱟᱣ ᱫᱟᱲᱮᱭᱟᱜᱼᱟ ᱵᱮᱜᱚᱨ ᱦᱟᱹᱛᱭᱟᱹᱨ ᱛᱮ᱾ ᱵᱟᱥ, ᱱᱚᱣᱟ ᱦᱩᱭᱩᱜ ᱠᱟᱱᱟ ᱢᱚᱠ ᱰᱨᱤᱞ ᱫᱚ, ᱟᱜᱟᱨ ᱥᱚᱨᱴ ᱤᱧ ᱞᱟᱹᱭ ᱵᱚᱱᱟ ᱢᱮᱱᱠᱷᱟᱱ ᱫᱚ᱾ ᱜᱟᱛᱮ ᱠᱚ, ᱱᱤᱛᱚᱜ ᱫᱚ ᱡᱟᱦᱟᱸ ᱱᱚᱣᱟ ᱚᱯᱟᱨᱮᱥᱚᱱ ᱥᱤᱸᱫᱩᱨ ᱨᱮᱱᱟᱜ ᱚᱯᱟᱨᱮᱥᱚᱱ ᱥᱴᱟᱨᱴ ᱪᱩᱠᱟᱹᱣ ᱠᱟᱱᱟ ᱟᱨ ᱯᱟᱠᱤᱥᱛᱟᱱ ᱨᱮᱱᱟᱜ ᱚᱱᱠᱟᱱ ᱚᱱᱠᱟᱱ ᱡᱟᱭᱜᱟ ᱨᱮ ᱱᱤᱛᱚᱜ ᱮᱴᱮᱠ ᱦᱩᱭ ᱪᱩᱠᱟᱹᱣ ᱠᱟᱱᱟ ᱟᱨ ᱦᱩᱭᱩᱜ ᱛᱮᱜᱮ ᱢᱮᱱᱟᱜᱼᱟ᱾ ᱟᱜᱟᱨ ᱯᱟᱠᱤᱥᱛᱟᱱ ᱵᱟᱨᱩᱫᱤᱨ ᱛᱟᱹᱨᱤᱠᱮ ᱛᱮ ᱟᱜᱟᱨ ᱫᱷᱟᱢᱠᱤ ᱮᱢᱚᱜ ᱠᱟᱱᱟ, ᱞᱟᱦᱟ ᱦᱚᱸᱭ ᱢᱮᱱᱮᱫ ᱛᱟᱦᱮᱱᱟ ᱤᱧ ᱴᱷᱮᱱ ᱟᱭᱢᱟ ᱜᱟᱱ ᱵᱟᱨᱩᱫ ᱢᱮᱱᱟᱜᱼᱟ, ᱢᱤᱥᱟᱭᱤᱞ ᱢᱮᱱᱟᱜᱼᱟ, ᱭᱟ ᱟᱞᱟᱜᱽ ᱟᱞᱟᱜᱽ ᱫᱮᱥ ᱨᱮᱱᱟᱜ ᱤᱧ ᱴᱷᱮᱱ ᱥᱟᱯᱳᱨᱴ ᱢᱮᱱᱟᱜᱼᱟ᱾ ᱟᱜᱟᱨ ᱚᱱᱠᱟ ᱠᱩᱪ ᱦᱩᱭᱩᱜ ᱠᱟᱱᱟ ᱢᱮᱱᱠᱷᱟᱱ ᱫᱚ ᱦᱤᱡᱩᱜ ᱠᱟᱱ ᱴᱟᱭᱤᱢ ᱨᱮ ᱡᱟᱦᱟᱸ ᱤᱛᱤᱦᱟᱥ ᱚᱞᱚᱜᱼᱟ, ᱚᱱᱟ ᱨᱮᱫᱚ ᱯᱟᱠᱤᱥᱛᱟᱱ ᱨᱮᱱᱟᱜ ᱠᱳᱭ ᱵᱷᱤ ᱧᱩᱛᱩᱢ ᱵᱟᱝ ᱛᱟᱦᱮᱱᱟ᱾ ᱪᱮᱫᱟᱜ ᱥᱮ ᱵᱷᱟᱨᱚᱛ ᱫᱤᱥᱚᱢ ᱨᱮ, ᱟᱵᱚ ᱴᱷᱮᱱ, ᱟᱵᱚᱣᱟᱜ ᱫᱤᱥᱚᱢ ᱨᱮ ᱚᱱᱠᱟᱱ ᱚᱱᱠᱟᱱᱟᱜ ᱢᱤᱥᱟᱭᱤᱞ ᱢᱮᱱᱟᱜᱼᱟ, ᱚᱱᱠᱟᱱ ᱚᱱᱠᱟᱱᱟᱜ ᱵᱟᱨᱩᱫ ᱢᱮᱱᱟᱜᱼᱟ, ᱟᱵᱚ ᱴᱷᱮᱱ ᱥᱮᱱᱟ ᱠᱮᱯᱟᱥᱤᱴᱤ ᱢᱮᱱᱟᱜᱼᱟ᱾ ᱥᱟᱛ ᱨᱮ ᱯᱟᱠᱤᱥᱛᱟᱱ ᱠᱷᱚᱱ ᱡᱟᱦᱟᱸ ᱟᱵᱚᱣᱟᱜ ᱟᱨᱛᱷᱤᱠ ᱵᱮᱵᱚᱥᱛᱷᱟ ᱢᱮᱱᱟᱜᱼᱟ, ᱚᱱᱟ ᱫᱚ ᱵᱮᱥ ᱜᱮᱭᱟ᱾ ᱟᱜᱟᱨ ᱱᱚᱣᱟ ᱭᱩᱫᱷ ᱪᱟᱞᱟᱣᱱᱟ ᱢᱮᱱᱠᱷᱟᱱ ᱫᱚ ᱮᱠ ᱥᱚᱯᱛᱟᱦ ᱠᱷᱚᱱ ᱞᱟᱦᱟ ᱨᱮᱜᱮ ᱟᱵᱚ ᱯᱟᱠᱤᱥᱛᱟᱱ ᱚᱱᱠᱟᱱᱟᱜ ᱡᱟᱭᱜᱟ ᱵᱚᱱ ᱵᱮᱱᱟᱣ ᱜᱚᱫ ᱠᱟᱜᱼᱟ, ᱡᱟᱦᱟᱸ ᱫᱚ ᱢᱤᱫᱴᱮᱡ ᱥᱚᱢᱥᱟᱱ ᱜᱷᱟᱴ ᱨᱮᱵᱚᱱ ᱛᱟᱵᱫᱤᱞ ᱫᱟᱲᱮᱭᱟᱜᱼᱟ᱾ ᱜᱟᱛᱮ ᱠᱚ, ᱟᱵᱚ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱜᱮ ᱥᱮᱱᱟ ᱢᱮᱱᱟᱜ ᱠᱚᱣᱟ, CRPF ᱢᱮᱱᱟᱜ ᱠᱚᱣᱟ, BSF ᱢᱮᱱᱟᱜ ᱠᱚᱣᱟ, ᱡᱟᱦᱟᱸ ᱛᱤᱱᱟᱹᱜ ᱜᱮ ᱪᱷᱩᱴᱤ ᱨᱮᱠᱚ ᱛᱟᱦᱮᱸ ᱞᱮᱱᱟ, ᱡᱚᱛᱚ ᱜᱮ ᱱᱤᱛᱚᱜ ᱟᱵᱚᱨᱮᱱ ᱥᱮᱱᱴᱨᱟᱞ ᱜᱚᱨᱢᱮᱱᱴ ᱮ ᱦᱚᱦᱚ ᱦᱚᱪᱚ ᱠᱚᱣᱟ ᱟᱠᱚᱣᱟᱜ ᱰᱤᱭᱩᱴᱤ ᱨᱮ᱾ ᱟᱨ ᱟᱵᱚᱣᱟᱜ ᱣᱟᱛᱟᱱ ᱞᱟᱹᱜᱤᱫ ᱛᱮ, ᱟᱵᱚᱣᱟᱜ ᱵᱷᱟᱨᱚᱛ ᱫᱤᱥᱚᱢ ᱞᱟᱹᱜᱤᱫ ᱛᱮ, ᱟᱵᱚᱣᱟᱜ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱠᱚ ᱜᱚᱡ ᱟᱠᱟᱱᱟ, ᱩᱱᱠᱩᱣᱟᱜ ᱵᱟᱫᱞᱟ ᱦᱟᱛᱟᱣ ᱞᱟᱹᱜᱤᱫ ᱛᱮ ᱡᱚᱛᱚ ᱜᱮ ᱰᱤᱭᱩᱴᱤ ᱨᱮ ᱱᱤᱛᱚᱜ ᱫᱚ ᱢᱮᱱᱟᱜ ᱠᱚᱣᱟ᱾ ᱯᱟᱠᱤᱥᱛᱟᱱ ᱢᱤᱫᱴᱮᱡ ᱚᱱᱠᱟᱱᱟᱜ ᱫᱮᱥ ᱠᱟᱱᱟ, ᱡᱟᱦᱟᱸ ᱫᱚ ᱱᱩᱭ ᱥᱟᱶᱛᱮ ᱟᱵᱚ ᱟᱭᱢᱟ ᱜᱟᱱ ᱭᱩᱫᱷ ᱵᱚᱱ ᱭᱩᱫᱷ ᱪᱩᱠᱟᱹᱣ ᱠᱟᱜᱼᱟ, ᱞᱮᱠᱤᱱ ᱱᱤᱛ ᱦᱚᱸ ᱵᱟᱭ ᱥᱩᱫᱷᱨᱟᱹᱜ ᱠᱟᱱᱟ᱾ ᱱᱩᱭᱟᱜ ᱡᱟᱦᱟᱸ ᱟᱫᱚᱛ ᱢᱮᱱᱟᱜᱼᱟ, ᱟᱫᱚᱛ ᱠᱷᱚᱱ ᱢᱚᱡᱽᱵᱩᱨ ᱢᱮᱱᱟᱭᱟ ᱟᱨ ᱦᱟᱢᱮᱥᱟ ᱠᱳᱥᱤᱥ ᱫᱟ ᱟᱵᱚᱣᱟᱜ ᱚᱱᱠᱟᱱ ᱚᱱᱠᱟᱱ ᱡᱟᱭᱜᱟ ᱨᱮ, ᱚᱱᱠᱟᱱ ᱚᱱᱠᱟᱱ ᱯᱟᱵᱽᱞᱤᱠ ᱯᱞᱮᱥ ᱨᱮ ᱮᱴᱮᱠ ᱫᱟᱭ, ᱡᱟᱦᱟᱸᱛᱮ ᱟᱵᱚᱣᱟᱜ ᱵᱷᱟᱨᱚᱛ ᱫᱤᱥᱚᱢ ᱨᱮᱱ ᱦᱚᱲ, ᱪᱟᱦᱮ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱜᱮ ᱯᱟᱵᱽᱞᱤᱠ ᱢᱮᱱᱟᱜ ᱠᱚᱣᱟ, ᱱᱩᱠᱩᱣᱟᱜ ᱰᱤᱢᱟᱱᱰ ᱢᱮᱱᱟᱜᱼᱟ, ᱱᱤᱛᱚᱜ ᱫᱚ ᱯᱟᱠᱤᱥᱛᱟᱱ ᱵᱟᱵᱚᱱ ᱤᱠᱟᱹ ᱠᱟᱭᱟ, ᱱᱤᱛᱚᱜ ᱫᱚ ᱟᱨ ᱟᱨ ᱯᱟᱨ ᱨᱮᱭᱟᱜ ᱞᱟᱲᱟᱭ ᱜᱮ ᱦᱩᱭᱩᱜ ᱪᱟᱹᱦᱤ᱾ ᱪᱮᱫᱟᱜ ᱥᱮ ᱯᱟᱠᱤᱥᱛᱟᱱ ᱢᱤᱫ ᱫᱷᱟᱣ ᱫᱚ ᱵᱟᱭ ᱜᱟᱹᱞᱛᱤ ᱟᱠᱟᱫᱼᱟ, ᱵᱟᱨ ᱵᱟᱨ ᱢᱤᱫᱴᱮᱡ ᱜᱟᱹᱞᱛᱤ ᱜᱮ ᱫᱚᱦᱨᱟᱣ ᱫᱟ᱾ ᱢᱮᱱᱟᱠᱚ ᱤᱱᱥᱟᱱ ᱠᱷᱚᱱ ᱫᱚ ᱜᱟᱹᱞᱛᱤ ᱦᱩᱭᱩᱜ ᱜᱮᱭᱟ ᱟᱨ ᱤᱱᱥᱟᱱ ᱜᱟᱹᱞᱛᱤ ᱠᱷᱚᱱ ᱠᱚ ᱪᱮᱫᱟ, ᱞᱮᱠᱤᱱ ᱯᱟᱠᱤᱥᱛᱟᱱ ᱫᱚ ᱢᱤᱫᱴᱮᱱ ᱚᱱᱠᱟᱱᱟᱜ ᱫᱮᱥ ᱠᱟᱱᱟ ᱡᱟᱦᱟᱸ ᱫᱚ ᱟᱭᱟᱜ ᱜᱟᱹᱞᱛᱤ ᱜᱮ, ᱢᱤᱫᱴᱮᱡ ᱜᱟᱹᱞᱛᱤ ᱜᱮ ᱵᱟᱨ ᱵᱟᱨᱮ ᱜᱟᱹᱞᱛᱤᱭᱮᱫᱟ᱾ ᱛᱚᱵᱮ ᱜᱟᱛᱮ ᱠᱚ, ᱟᱯᱮ ᱡᱟᱦᱟᱸ ᱛᱤᱱᱟᱹᱜ ᱜᱮ ᱱᱚᱣᱟ ᱵᱷᱟᱨᱚᱛ ᱫᱤᱥᱚᱢ ᱨᱮ ᱦᱚᱲ ᱢᱮᱱᱟᱜ ᱵᱚᱱᱟ, ᱥᱟᱱᱛᱟᱞ, ᱟᱹᱫᱤᱵᱟᱹᱥᱤ, ᱪᱟᱦᱮ ᱡᱟᱦᱟᱸᱱᱟᱜ ᱢᱚᱛᱞᱚᱵ ᱠᱟᱥᱴ ᱠᱷᱚᱱ ᱜᱮ ᱢᱮᱱᱟᱜ ᱵᱚᱱᱟ, ᱥᱤᱨᱯ ᱟᱵᱚ ᱫᱚ ᱱᱤᱛᱚᱜ ᱵᱚᱱ ᱵᱷᱟᱨᱚᱛᱵᱟᱥᱤ ᱠᱟᱱᱟ᱾ ᱟᱨ ᱦᱟᱨᱮᱠ ᱞᱮᱠᱟᱛᱮ ᱟᱵᱚ ᱛᱮᱭᱟᱨ ᱵᱚᱱ ᱛᱟᱦᱮᱱ ᱪᱟᱹᱦᱤ, ᱦᱟᱨᱮᱠ ᱞᱮᱠᱟᱛᱮ ᱱᱤᱛᱚᱜ ᱛᱮᱭᱟᱨ ᱵᱚᱱ ᱛᱟᱦᱮᱱ ᱪᱟᱹᱦᱤ᱾ ᱟᱵᱚᱨᱮᱱ ᱥᱮᱱᱟ ᱵᱚᱰᱟᱨ ᱨᱮᱠᱚ ᱞᱟᱹᱲᱦᱟᱹᱭᱟ, ᱟᱵᱚᱣᱟᱜ ᱡᱟᱦᱟᱸ ᱞᱟᱲᱟᱠᱩ ᱵᱤᱢᱟᱱ ᱢᱮᱱᱟᱜᱼᱟ ᱯᱟᱠᱤᱥᱛᱟᱱ ᱨᱮ ᱪᱟᱞᱟᱣ ᱠᱟᱛᱮ ᱧᱩᱨᱩᱜᱼᱟ, ᱞᱮᱠᱤᱱ ᱟᱵᱚ ᱟᱱᱫᱟᱨ ᱨᱮ ᱛᱟᱦᱮᱸ ᱠᱟᱛᱮ, ᱡᱟᱦᱟᱸ ᱢᱚᱛᱞᱚᱵ ᱵᱷᱟᱨᱚᱛ ᱫᱤᱥᱚᱢ ᱟᱱᱫᱟᱨ ᱨᱮ ᱛᱟᱦᱮᱸ ᱠᱟᱛᱮ ᱦᱚᱸ ᱟᱵᱚ ᱵᱷᱟᱨᱚᱛ ᱥᱚᱨᱠᱟᱨ ᱵᱚᱱ ᱥᱟᱯᱳᱨᱴᱟᱭ ᱢᱟ, ᱛᱟᱠᱤ ᱱᱩᱭ ᱞᱟᱦᱟ ᱥᱮᱫ ᱵᱮᱥ ᱵᱮᱥ ᱥᱴᱮᱯ ᱮ ᱩᱴᱷᱟᱹᱣ ᱫᱟᱲᱮᱭᱟᱜ ᱢᱟ᱾ ᱟᱨ ᱯᱟᱠᱤᱥᱛᱟᱱ ᱟᱜᱟᱨ ᱡᱟᱦᱟᱸ ᱞᱮᱠᱟ ᱵᱟᱨᱩᱫᱤ ᱦᱟᱢᱞᱟᱭᱮᱫᱟᱭ, ᱛᱚ ᱚᱱᱟ ᱠᱷᱚᱱ ᱵᱟᱧᱪᱟᱜ ᱞᱟᱹᱜᱤᱫ ᱦᱚᱸ ᱟᱵᱚ ᱴᱟᱭᱤᱢ ᱴᱟᱭᱤᱢ ᱨᱮ ᱡᱟᱦᱟᱸ ᱜᱟᱭᱤᱰᱞᱟᱭᱤᱱ ᱦᱤᱡᱩᱜᱼᱟ ᱥᱚᱨᱠᱟᱨ ᱠᱮ ᱫᱣᱟᱨᱟ, ᱚᱱᱟ ᱵᱚᱱ ᱯᱷᱚᱞᱳᱭ ᱢᱟ᱾ ᱵᱟᱥ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱴᱟᱭᱤᱢ ᱴᱩ ᱴᱟᱭᱤᱢ ᱟᱯᱰᱮᱴ ᱦᱤᱡᱩᱜᱼᱟ ᱦᱟᱸᱜ, ᱟᱨ ᱡᱚᱛᱚᱣᱟᱜ ᱟᱯᱰᱮᱴ ᱟᱵᱚᱣᱟᱜ ᱱᱚᱣᱟ ᱟᱯᱱᱟᱨᱟᱜ ᱪᱮᱱᱮᱞ ᱨᱮ ᱦᱟᱸᱜ ᱵᱚᱱ ᱧᱮᱞ ᱧᱟᱢᱟ᱾ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱞᱮᱠᱟᱛᱮ᱾ ᱟᱯᱮ ᱛᱟᱞᱟᱨᱤᱧ ᱦᱤᱡᱩᱜ ᱠᱟᱱᱟ ᱦᱟᱸᱜ ᱚᱯᱟᱨᱮᱥᱚᱱ ᱥᱤᱸᱫᱩᱨ, ᱚᱱᱠᱟᱱᱟᱜ ᱚᱯᱟᱨᱮᱥᱚᱱ ᱠᱟᱱᱟ ᱡᱟᱦᱟᱸᱛᱮ ᱟᱵᱚᱣᱟᱜ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱦᱚᱲ ᱜᱮ ᱯᱟᱦᱟᱞᱜᱟᱢ ᱨᱮᱠᱚ ᱜᱚᱡ ᱟᱠᱟᱫ ᱠᱚᱣᱟ, ᱚᱸᱰᱮ ᱡᱟᱹᱛᱤ ᱫᱷᱚᱨᱚᱢ ᱠᱩᱞᱤ ᱠᱟᱛᱮ ᱠᱚ ᱜᱚᱡ ᱟᱠᱟᱫ ᱠᱚᱣᱟ ᱦᱚᱲ᱾ ᱟᱨ ᱚᱸᱰᱮ ᱡᱟᱦᱟᱸ ᱛᱤᱱᱟᱹᱜ ᱜᱮ ᱜᱤᱫᱽᱨᱟᱹ ᱠᱚ ᱛᱟᱦᱮᱸ ᱞᱮᱱᱟ, ᱚᱸᱰᱮ ᱟᱭᱳ ᱦᱚᱲ ᱠᱚ ᱛᱟᱦᱮᱸ ᱞᱮᱱᱟ, ᱩᱱᱠᱩ ᱫᱚ ᱵᱟᱠᱚ ᱜᱚᱡ ᱟᱠᱟᱫ ᱠᱚᱣᱟ᱾ ᱥᱤᱨᱯ ᱟᱨ ᱥᱤᱨᱯ ᱡᱟᱦᱟᱸᱭ ᱚᱸᱰᱮ ᱜᱮ ᱡᱮᱱᱴᱥ ᱠᱚ ᱛᱟᱦᱮᱸ ᱞᱮᱱᱟ, ᱩᱱᱠᱩ ᱠᱚ ᱜᱚᱡ ᱠᱮᱫ ᱠᱚᱣᱟ᱾ ᱟᱜᱟᱨ ᱢᱤᱫᱴᱮᱡ ᱚᱸᱰᱮ ᱜᱮ ᱚᱱᱠᱟᱱᱤᱡ ᱯᱚᱨᱤᱵᱟᱨ ᱠᱤᱱ ᱛᱟᱦᱮᱸ ᱞᱮᱱᱟ, ᱢᱮᱱ ᱠᱮᱫᱟ ᱵᱚᱞᱮ, "ᱟᱜᱟᱨ ᱤᱧ ᱨᱮᱱ ᱦᱚᱲ ᱯᱮ ᱜᱚᱡ ᱠᱮᱫᱮᱭᱟ, ᱛᱚ ᱤᱧ ᱦᱚᱸ ᱜᱚᱡ ᱜᱤᱰᱤ ᱠᱟᱹᱧ ᱯᱮ᱾" ᱛᱚ ᱩᱱᱨᱮ ᱩᱱᱠᱩ ᱟᱛᱚᱝᱠᱵᱟᱫᱤ ᱠᱚ ᱢᱮᱱ ᱠᱮᱫᱟ, "ᱟᱜᱟᱨ ᱟᱢ ᱞᱮ ᱜᱚᱡ ᱢᱮᱭᱟ, ᱛᱚ ᱟᱯᱮ ᱨᱮᱱ ᱡᱟᱦᱟᱸ ᱵᱷᱟᱨᱚᱛ ᱥᱚᱨᱠᱟᱨ ᱨᱮᱱ ᱯᱩᱞᱤᱥ ᱚᱠᱚᱭ ᱞᱟᱹᱭ ᱠᱚᱣᱟ, ᱵᱷᱟᱨᱚᱛ ᱥᱚᱨᱠᱟᱨ ᱭᱟᱱᱤ ᱢᱳᱫᱤ ᱚᱠᱚᱭ ᱞᱟᱹᱭ ᱟᱭᱟ, ᱱᱚᱣᱟ ᱜᱷᱚᱴᱱᱟ ᱭᱟ ᱱᱚᱰᱮ ᱪᱮᱫ ᱦᱩᱭᱱᱟ, ᱚᱱᱟ ᱚᱠᱚᱭ ᱞᱟᱹᱭ ᱟᱭᱟ?" ᱛᱚ ᱚᱱᱟᱛᱮ ᱜᱤᱫᱽᱨᱟᱹ ᱪᱟᱦᱮ ᱚᱸᱰᱮ ᱟᱭᱳ ᱦᱚᱲ ᱠᱚ ᱛᱟᱦᱮᱸ ᱞᱮᱱ, ᱩᱱᱠᱩ ᱫᱚ ᱵᱟᱠᱚ ᱜᱚᱡ ᱞᱮᱫ ᱠᱚᱣᱟ᱾ ᱞᱮᱠᱤᱱ ᱤᱱᱟᱹᱜ ᱱᱤᱨᱢᱚᱢ ᱛᱟᱹᱨᱤᱠᱟ ᱛᱮᱠᱚ ᱜᱚᱡ ᱠᱮᱫ ᱠᱚᱣᱟ, ᱡᱟᱦᱟᱸ ᱴᱷᱮᱡ ᱱᱤᱦᱟᱹᱛ ᱠᱚ ᱛᱟᱦᱮᱸ ᱞᱮᱱᱟ ᱟᱵᱚ ᱵᱷᱟᱨᱚᱛ ᱫᱤᱥᱚᱢ ᱨᱮᱱ ᱦᱚᱲ, ᱪᱮᱫ ᱦᱟᱛᱤᱭᱟᱨ ᱜᱮ ᱵᱟᱝ ᱛᱟᱦᱮᱸ ᱞᱮᱱ ᱛᱟᱠᱚᱣᱟ᱾ ᱞᱮᱠᱤᱱ ᱯᱷᱤᱨ ᱵᱷᱤ ᱪᱤᱠᱟᱹᱭᱟᱵᱚᱱ, ᱱᱚᱣᱟ ᱚᱯᱟᱨᱮᱥᱚᱱ ᱥᱤᱸᱫᱩᱨ ᱠᱮ ᱡᱟᱹᱨᱤᱭᱮ ᱡᱚᱛᱚ ᱦᱚᱲ, ᱡᱟᱦᱟᱸ ᱛᱤᱱᱟᱹᱜ ᱯᱟᱠᱤᱥᱛᱟᱱ ᱨᱮᱱ ᱡᱟᱦᱟᱸ ᱴᱮᱨᱚᱨᱤᱥᱴ ᱢᱮᱱᱟᱜ ᱠᱚᱣᱟ, ᱟᱛᱚᱝᱠᱵᱟᱫᱤ ᱢᱮᱱᱟᱜ ᱠᱚᱣᱟ, ᱡᱚᱛᱚ ᱦᱚᱲ ᱱᱚᱣᱟ ᱪᱚᱞᱛᱤ ᱛᱮ ᱡᱚᱵᱟᱵ ᱱᱚᱣᱟ ᱚᱯᱟᱨᱮᱥᱚᱱ ᱥᱤᱸᱫᱩᱨ ᱮ ᱮᱢᱟᱣ ᱠᱚᱣᱟ᱾ ᱟᱨ ᱠᱩᱪ ᱜᱷᱚᱱᱴᱟ ᱭᱟ ᱠᱩᱪ ᱫᱤᱱ ᱨᱮᱜᱮ ᱦᱟᱸᱜ ᱡᱚᱛᱚ ᱠᱩᱪ ᱟᱵᱚ ᱯᱟᱛᱟ ᱪᱟᱞᱟᱣ ᱵᱚᱱᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾